ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱱᱚᱜᱼᱚᱭ ᱥᱮᱛᱟᱜ ᱠᱷᱚᱱ ᱠᱟᱹᱢᱤ ᱦᱩᱭᱩᱜ ᱠᱟᱱᱟ᱾ ᱱᱚᱜᱼᱚᱭ ᱡᱚᱜ ᱵᱟᱲᱟᱭ ᱫᱟᱹᱧ ᱱᱚᱰᱮ ᱟᱨᱠᱤ, ᱡᱚᱜ ᱫᱟᱹᱧ᱾ ᱟᱨ ᱥᱳᱱᱟ ᱧᱮᱞᱮᱯᱮ, ᱦᱟᱹᱱᱤ ᱦᱟᱸᱰᱮ ᱠᱷᱩᱱᱴᱤ ᱴᱷᱮᱱ ᱛᱤᱸᱜᱩ ᱟᱠᱟᱱᱟᱭ᱾ ᱚᱸᱰᱮ ᱟᱡ ᱵᱚᱲᱚ ᱢᱟ ᱚᱸᱰᱮ ᱛᱤᱸᱜᱩ ᱟᱠᱟᱱᱟᱭ, ᱤᱧ ᱦᱚᱸᱭ ᱛᱤᱸᱜᱩ ᱟᱠᱟᱱᱟ᱾ ᱠᱟᱨᱚᱱ ᱥᱮᱛᱟᱜ ᱴᱟᱭᱤᱢ ᱫᱚ ᱠᱷᱮᱞ ᱵᱷᱟᱜᱮ ᱵᱩᱡᱟᱭ᱾ ᱛᱚ ᱟᱲᱟᱜ ᱜᱤᱰᱤ ᱠᱟᱭᱟᱹᱧ ᱤᱧ ᱦᱚᱸ, ᱢᱟᱱᱮ ᱠᱷᱮᱞ ᱥᱚᱢᱚᱭ ᱫᱚ ᱠᱷᱮᱞ ᱦᱚᱪᱚᱭᱮᱭᱟᱹᱧ, ᱩᱱᱟᱹᱜ ᱫᱚ ᱵᱟᱹᱧ ᱤᱭᱟᱹᱭᱮᱭᱟ ᱟᱨᱠᱤ᱾ ᱫᱚᱢᱮ ᱫᱚ ᱵᱟᱹᱧ ᱦᱮᱢ ᱠᱟᱭᱟ ᱟᱨ ᱵᱟᱞᱮ ᱦᱮᱢᱮᱭᱟ᱾ ᱛᱤᱱ ᱜᱷᱟᱹᱲᱤᱡ ᱮ ᱠᱷᱮᱞᱟ, ᱠᱷᱮᱞᱟ, ᱦᱮᱢ ᱥᱟᱱᱟᱭᱮ ᱠᱷᱟᱱ ᱥᱮ ᱟᱡ ᱛᱮᱜᱮ ᱦᱤᱡᱩᱜᱼᱟᱭ, ᱚᱠᱚᱭ ᱦᱚᱸ ᱵᱟᱭ ᱤᱭᱟᱹ ᱠᱚᱣᱟ᱾ ᱦᱤᱡᱩᱜ ᱛᱮ ᱛᱤ ᱞᱟᱦᱟᱭᱟᱭ ᱡᱚᱠᱷᱚᱱ ᱦᱮᱢ ᱥᱟᱱᱟᱭᱮᱭᱟ᱾ ᱟᱨ ᱦᱚᱪᱪᱷᱮ ᱱᱚᱛᱮ ᱨᱮ ᱫᱟᱠᱟᱧ ᱪᱚᱸᱫᱟ ᱟᱠᱟᱫᱟ᱾ ᱫᱟᱠᱟ ᱚᱱᱛᱮ ᱤᱥᱤᱱᱚᱜ ᱠᱟᱱ ᱛᱤᱧᱟᱹ, ᱱᱚᱛᱮᱧ ᱡᱚᱜ ᱮᱫᱟ᱾ ᱢᱟᱱᱮ ᱫᱟᱠᱟ ᱤᱥᱤᱱ ᱞᱟᱦᱟᱨᱮ ᱡᱩᱫᱤᱧ ᱡᱚᱜᱟ ᱥᱮ, ᱢᱟᱱᱮ ᱠᱟᱹᱢᱤ ᱟᱹᱰᱤ ᱜᱷᱟᱹᱲᱤᱡᱚᱜᱼᱟ ᱟᱨᱠᱤ᱾ ᱤᱱᱟᱹ ᱦᱚᱛᱮᱡ ᱛᱮ ᱚᱱᱛᱮ ᱫᱟᱠᱟᱧ ᱪᱚᱸᱫᱟ ᱟᱠᱟᱫᱟ, ᱱᱚᱛᱮ ᱡᱚᱜ ᱦᱚᱸᱧ ᱡᱚᱜ ᱮᱫᱟ᱾ ᱡᱩᱫᱤ ᱵᱮᱨᱮᱫ ᱛᱚᱨᱟ ᱞᱟᱦᱟ ᱫᱟᱠᱟᱧ ᱪᱚᱸᱫᱟᱭᱟ ᱥᱮ, ᱛᱟᱦᱚᱞᱮ ᱡᱷᱚᱛᱚ ᱢᱤᱫ ᱥᱟᱶᱛᱮ ᱠᱟᱹᱢᱤ ᱦᱩᱭᱩᱜ ᱛᱤᱧᱟᱹ᱾ ᱟᱨ ᱡᱩᱫᱤ ᱡᱚᱜ ᱜᱤᱰᱤ ᱞᱟᱦᱟ, ᱛᱟᱦᱚᱞᱮ ᱠᱟᱹᱢᱤ ᱵᱟᱝ ᱦᱩᱭᱩᱜ ᱛᱤᱧᱟᱹ᱾ ᱤᱱᱟᱹᱛᱮ ᱫᱟᱠᱟ ᱞᱟᱦᱟᱧ ᱪᱚᱸᱫᱟ ᱟᱠᱟᱫᱟ ᱚᱱᱛᱮ ᱨᱮ, ᱟᱨ ᱱᱚᱰᱮ ᱞᱟᱛᱟᱭᱫᱟᱹᱧ᱾ ᱢᱟᱱᱮ ᱚᱲᱟᱜ ᱨᱮᱫᱚ ᱟᱹᱰᱤ ᱫᱤᱱ ᱵᱟᱞᱮ ᱞᱟᱛᱟ ᱟᱠᱟᱫᱟ᱾ ᱱᱚᱰᱮ ᱵᱟᱹᱞᱤ ᱠᱚ ᱛᱟᱦᱮᱸ ᱠᱟᱱᱟ, ᱢᱤᱥᱛᱨᱤ ᱠᱚᱠᱚ ᱪᱟᱞᱟᱣ ᱵᱟᱲᱟᱭᱮᱫ ᱛᱟᱦᱮᱸᱫ᱾ ᱤᱱᱟᱹ ᱦᱚᱛᱮᱡ ᱛᱮ ᱞᱟᱛᱟ ᱵᱟᱝ ᱦᱩᱭ ᱠᱟᱱᱟ ᱟᱹᱰᱤ ᱫᱤᱱ, ᱤᱱᱟᱹ ᱞᱟᱛᱟᱭᱫᱟᱹᱧ᱾ ᱟᱨ ᱱᱚᱜᱼᱚᱭ ᱚᱲᱟᱜ ᱤᱧ ᱦᱮᱡ ᱮᱱᱟ ᱱᱤᱛᱚᱜ ᱫᱚ᱾ ᱞᱟᱛᱟ ᱠᱚ ᱯᱩᱨᱟᱹ ᱩᱛᱩᱧ ᱤᱥᱤᱱ ᱮᱫᱟ᱾ ᱩᱛᱩ ᱤᱥᱤᱱ ᱞᱟᱹᱜᱤᱫ ᱥᱟᱥᱟᱝ ᱤᱭᱟᱹ ᱠᱚ, ᱟᱹᱞᱩ ᱠᱚ, ᱚᱱᱟ ᱠᱚᱧ ᱤᱫᱤ ᱞᱟᱹᱜᱤᱫ᱾ ᱟᱨ ᱱᱚᱜᱼᱚᱭ ᱯᱮᱸᱭᱟᱡᱽ, ᱨᱟᱹᱥᱩᱱ, ᱟᱫᱟ, ᱚᱸᱰᱮ ᱥᱮ ᱴᱚᱢᱮᱴᱳ ᱛᱟᱦᱮᱸ ᱠᱟᱱ ᱛᱤᱧᱟᱹ, ᱚᱱᱟ ᱴᱚᱢᱮᱴᱳᱧ ᱯᱟᱸᱡᱟᱭᱮᱫ ᱛᱟᱦᱮᱸᱫ᱾ ᱵᱟᱨᱭᱟ ᱢᱟᱛᱨᱚ ᱛᱟᱦᱮᱸ ᱠᱟᱱ ᱛᱤᱧᱟᱹ, ᱟᱹᱰᱤ ᱩᱥᱛᱟᱹ ᱛᱟᱦᱮᱸ ᱠᱟᱱᱟ᱾ ᱫᱤᱭᱮ ᱱᱚᱥᱴᱚ ᱦᱚᱛᱮᱡ ᱛᱮ ᱢᱟᱱᱮᱧ ᱤᱭᱟᱹ ᱠᱟᱫᱟ ᱡᱷᱚᱛᱚ᱾ ᱢᱤᱫ ᱵᱟᱨ ᱫᱤᱱᱤᱧ ᱪᱟᱴᱱᱤ ᱞᱮᱫᱟ, ᱪᱟᱴᱱᱤ ᱠᱟᱛᱮ ᱜᱤᱧ ᱪᱟᱵᱟ ᱠᱟᱫᱟ᱾ ᱮᱢᱱᱤ ᱛᱮ ᱫᱚᱢᱮ ᱱᱚᱥᱴᱚᱜ ᱠᱟᱱᱟ ᱟᱨ ᱥᱤᱵᱤᱞ ᱦᱚᱸ ᱥᱮᱨᱚᱠᱚᱢ ᱵᱟᱭ ᱥᱤᱵᱤᱞ ᱠᱟᱱᱟ᱾ ᱤᱱᱟᱹ ᱦᱚᱛᱮᱡ ᱛᱮ ᱡᱚᱛᱚᱧ ᱪᱟᱴᱱᱤ ᱪᱟᱵᱟ ᱠᱟᱫᱟ᱾ ᱟᱨ ᱱᱚᱜᱼᱚᱭ ᱱᱤᱛᱚᱜ ᱫᱚ ᱚᱱᱟ ᱦᱟᱥᱟ ᱞᱮ ᱩᱵ ᱟᱠᱟᱫᱟ, ᱱᱚᱸᱰᱮ ᱠᱚ ᱟᱹᱜᱩᱭᱮᱫᱟ ᱟᱨᱠᱤ, ᱟᱞᱮ ᱴᱷᱮᱱ ᱵᱟᱸᱫᱷ ᱢᱟᱜ ᱦᱩᱭᱩᱜ ᱠᱟᱱᱟ᱾ ᱚᱱᱟ ᱦᱟᱥᱟ ᱠᱚᱜᱮᱞᱮ ᱜᱮᱫ, ᱢᱟᱱᱮ ᱴᱨᱟᱠᱴᱟᱨ ᱛᱮᱠᱚ ᱟᱹᱜᱩ ᱦᱚᱴᱚ ᱟᱞᱮ ᱠᱟᱱᱟ᱾ ᱟᱨ ᱦᱚᱸᱜᱼᱚᱸᱰᱮ ᱞᱮ ᱯᱟᱥᱱᱟᱣ ᱞᱟᱹᱜᱤᱫ ᱞᱮ᱾ ᱮᱛᱚ ᱠᱚᱥᱴᱚ ᱵᱟᱵᱟ, ᱪᱮᱫ ᱤᱧ ᱞᱟᱹᱭᱟ, ᱱᱩᱱᱟᱹᱜ ᱦᱟᱥᱟ, ᱢᱟᱱᱮ ᱫᱚᱢᱮ ᱜᱮ ᱠᱚᱥᱴᱚ, ᱫᱚᱢᱮ ᱦᱟᱥᱟ ᱦᱟᱢᱟᱞ᱾ ᱢᱟᱱᱮ ᱵᱟᱵᱟ, ᱟᱡ ᱵᱟᱵᱟ ᱪᱤᱠᱟᱹ ᱛᱮᱡᱮ ᱠᱟᱹᱢᱤᱭᱮᱫᱟ, ᱚᱱᱟᱜᱤᱧ ᱪᱤᱱᱛᱟᱹᱭᱮᱫᱟ᱾ ᱟᱨ ᱱᱚᱜᱼᱚᱭ ᱦᱚᱛᱚᱫ ᱫᱟᱨᱮ, ᱢᱚᱱᱮ ᱞᱤᱫᱟᱹᱧ ᱱᱚᱣᱟ ᱦᱚᱛᱚᱫ ᱫᱟᱨᱮ ᱦᱚᱸᱠᱚ ᱢᱟᱸᱰᱟ ᱪᱟᱵᱟᱭ ᱛᱤᱧᱟᱹ, ᱠᱤᱱᱛᱩ ᱵᱟᱠᱚ ᱢᱟᱸᱰᱟ ᱟᱠᱟᱫ ᱛᱤᱧᱟᱹ, ᱵᱷᱟᱜᱽᱜᱤᱥ᱾ ᱟᱨ ᱵᱮᱸᱜᱟᱲ ᱫᱟᱨᱮ ᱥᱮᱫ ᱦᱚᱸ ᱱᱚᱛᱮ ᱞᱮ ᱟᱹᱜᱩ ᱟᱠᱟᱫᱟ᱾ ᱟᱨ ᱵᱟᱵᱟ ᱛᱟᱞᱮ ᱞᱤᱧ ᱠᱚᱭᱚᱜ ᱵᱟᱲᱟᱭᱮᱫᱟ᱾ ᱪᱮᱫ ᱤᱧ ᱞᱟᱹᱭᱟ, ᱫᱚᱢᱮ ᱱᱚᱣᱟ ᱦᱟᱥᱟ ᱜᱮᱢᱮᱨ ᱛᱮ ᱟᱨᱠᱤ ᱛᱤ ᱠᱚ ᱞᱟᱸᱜᱟ ᱟᱹᱱᱤᱡ ᱠᱟᱱᱟ᱾ ᱤᱧ ᱛᱚ ᱯᱚᱨᱮ ᱛᱤᱧ ᱮᱰᱤᱴ ᱮᱫᱟ, ᱡᱮᱫᱤᱱᱤᱧ ᱵᱷᱤᱰᱤᱭᱳ ᱠᱟᱫᱟ ᱛᱟᱨᱯᱚᱨᱮ᱾ ᱢᱟᱱᱮ ᱡᱟ ᱦᱟᱹᱥᱩ ᱛᱤ ᱠᱚ, ᱟᱨ ᱤᱧ ᱫᱚ ᱥᱮᱨᱚᱠᱚᱢ ᱫᱚ ᱵᱟᱹᱧ ᱠᱟᱹᱢᱤ ᱠᱮᱫᱟ, ᱛᱟᱨ ᱢᱚᱫᱽᱫᱷᱮ ᱨᱮᱜᱮ ᱛᱤ ᱠᱚ ᱫᱚᱢᱮ ᱦᱟᱹᱥᱩ ᱠᱟᱱᱟ᱾ ᱟᱨ ᱡᱷᱚᱛᱚ ᱱᱚᱣᱟ ᱠᱚ ᱠᱟᱹᱢᱤ ᱠᱟᱫᱟᱭ ᱵᱟᱵᱟ, ᱟᱡ ᱵᱟᱵᱟ᱾ ᱩᱱᱤ ᱫᱚ ᱢᱟᱱᱮ ᱪᱮᱫ ᱤᱧ ᱞᱟᱹᱭᱟ, ᱠᱚᱲᱟ ᱜᱤᱫᱽᱨᱟᱹ ᱫᱚ ᱵᱟᱠᱚ ᱠᱟᱹᱢᱤ ᱞᱮᱠᱷᱟᱱ ᱫᱚ ᱵᱟᱝ ᱜᱟᱱᱚᱜᱼᱟ, ᱟᱠᱚᱣᱟᱜ ᱢᱚᱱᱮ ᱨᱮᱫᱚ ᱡᱮ ᱠᱚᱨᱟᱣ ᱜᱮ ᱦᱩᱭᱩᱜ ᱛᱤᱧᱟᱹ᱾ ᱦᱮᱸ, ᱠᱩᱲᱤ ᱜᱤᱫᱽᱨᱟᱹ ᱦᱚᱸ ᱚᱱᱠᱟ ᱜᱮ, ᱠᱤᱱᱛᱩ ᱪᱮᱫ ᱤᱧ ᱞᱟᱹᱭᱟ, ᱜᱟᱹᱲᱭᱟᱹ ᱢᱤᱭᱟᱹ ᱚᱠᱚᱭ ᱠᱚ ᱞᱟᱹᱭ ᱠᱚᱣᱟ᱾ ᱤᱱᱟᱹ ᱦᱚᱛᱮᱡ ᱛᱮ ᱤᱧ ᱫᱚ ᱵᱮᱥᱤ ᱵᱟᱹᱧ ᱤᱭᱟᱹ ᱠᱟᱫᱟ, ᱠᱟᱨᱚᱱ ᱵᱟᱵᱟ ᱢᱮᱱᱟᱭᱟ ᱪᱷᱳᱴᱳ ᱜᱮ, ᱨᱟᱜᱟᱭ, ᱦᱮᱢᱮ ᱦᱩᱭᱩᱜᱼᱟ, ᱡᱟᱹᱯᱤᱫᱮ ᱦᱩᱭᱩᱜᱼᱟ, ᱛᱩᱯᱩᱭᱮ ᱦᱩᱭᱩᱜᱼᱟ, ᱵᱚᱦᱩ ᱠᱟᱱᱰᱚ᱾ ᱟᱨ ᱱᱚᱜᱼᱚᱭ ᱤᱧ ᱫᱚ ᱚᱲᱟᱜ ᱫᱷᱟᱨᱮ ᱫᱷᱟᱨᱮ ᱛᱤᱧ ᱜᱮᱢᱮᱨ ᱫᱟ, ᱵᱟᱵᱟ ᱫᱚ ᱦᱟᱱᱟ ᱫᱷᱟᱨᱮ ᱜᱮᱢᱮᱨ ᱫᱟᱭ᱾ ᱢᱟᱱᱮ ᱫᱚᱢᱮ ᱦᱟᱢᱟᱞ ᱜᱮ, ᱢᱟᱱᱮ ᱫᱚᱢᱮ ᱦᱟᱢᱟᱞ, ᱪᱮᱫ ᱤᱧ ᱞᱟᱹᱭᱟ, ᱢᱟᱱᱮ ᱦᱟᱢᱟᱞ ᱛᱮ, ᱢᱟᱱᱮ ᱫᱟᱜ ᱧᱚᱜ ᱜᱮᱭᱟ ᱥᱮ, ᱤᱱᱟᱹ ᱦᱚᱛᱮᱡ ᱛᱮ ᱵᱮᱥᱤ ᱦᱟᱢᱟᱞ᱾ ᱡᱩᱫᱤ ᱵᱟᱝ ᱫᱟᱜ, ᱮᱠᱮᱱ ᱢᱩᱨᱦᱟᱹᱢ, ᱛᱟᱦᱚᱞᱮ ᱴᱷᱤᱠ ᱜᱮ ᱦᱩᱭ ᱠᱚᱜᱼᱟ, ᱠᱤᱱᱛᱩ ᱱᱚᱣᱟ ᱫᱚ ᱫᱚᱢᱮ ᱜᱮ ᱦᱟᱢᱟᱞ ᱜᱮᱭᱟ᱾ ᱟᱨ ᱱᱚᱛᱮ ᱨᱮ ᱥᱳᱱᱟ ᱜᱟᱹᱲᱤ ᱠᱚᱧ ᱟᱹᱜᱩᱣᱟᱫᱮ ᱛᱟᱦᱮᱸᱫ, ᱵᱚᱥᱛᱟ ᱠᱚᱧ ᱟᱹᱜᱩᱣᱟᱫᱮ ᱛᱟᱦᱮᱸᱫ, ᱟᱨ ᱚᱱᱟ ᱫᱷᱟᱨᱮ ᱚᱲᱟᱜ ᱨᱮ ᱩᱱᱠᱩ ᱦᱚᱸ ᱚᱱᱟ ᱫᱷᱟᱨᱮ ᱠᱚ ᱵᱷᱚᱨᱟᱴᱮᱫ ᱛᱟᱠᱚᱣᱟ᱾ ᱟᱨ ᱩᱱᱤ ᱜᱤᱫᱽᱨᱟᱹ ᱦᱮᱡ ᱟᱠᱟᱱ ᱛᱟᱠᱚ ᱱᱚᱣᱟ ᱫᱷᱟᱨᱮ, ᱚᱱᱟ ᱫᱷᱟᱨᱮ ᱩᱞ ᱠᱤᱱ ᱫᱚᱦᱚ ᱟᱠᱟᱫᱟ ᱪᱤᱠᱪᱤᱠᱤ ᱨᱮ, ᱥᱳᱱᱟᱭ ᱛᱤᱭᱳᱜ ᱫᱟ, ᱢᱟᱱᱮ ᱢᱩᱱᱜᱟᱹ ᱫᱟᱨᱮ ᱨᱮ᱾ ᱟᱨ ᱱᱚᱣᱟ ᱢᱩᱱᱜᱟᱹ ᱫᱟᱨᱮ ᱪᱮᱫ ᱤᱧ ᱞᱟᱹᱭᱟ, ᱱᱤᱛᱚᱜ ᱫᱚ ᱟᱹᱰᱤ ᱪᱮᱦᱨᱟ ᱧᱮᱞᱚᱜ ᱠᱟᱱᱟ᱾ ᱢᱤᱫ ᱜᱷᱟᱹᱲᱤᱡ ᱯᱚᱨᱮ ᱥᱮ ᱴᱨᱟᱠᱴᱟᱨ ᱛᱮ ᱮᱠᱫᱚᱢ ᱚᱱᱟ ᱰᱟᱹᱨ ᱠᱚ ᱢᱟᱜ ᱠᱮᱫ ᱛᱤᱧᱟᱹ, ᱢᱟᱱᱮ ᱪᱷᱟᱲᱟᱣ ᱮᱱᱟ ᱟᱨᱠᱤ᱾ ᱛᱟᱨᱯᱚᱨᱮ ᱪᱷᱟᱲᱟᱣ ᱠᱟᱛᱮᱫ ᱟᱨ ᱪᱮᱫ ᱤᱧ ᱞᱟᱹᱭᱟ, ᱵᱷᱟᱹᱡᱤ ᱡᱚᱢ ᱦᱚᱸ ᱵᱟᱝ ᱦᱩᱭ ᱞᱮᱱᱟ᱾ ᱥᱟᱞᱟ ᱠᱟᱛᱮᱫ ᱫᱚᱦᱚ ᱞᱤᱫᱟᱹᱧ ᱦᱟᱴᱟᱜ ᱨᱮ, ᱵᱟᱵᱟ ᱛᱟᱞᱮ ᱞᱤᱧ ᱥᱟᱞᱟ ᱠᱮᱫᱟ, ᱫᱤᱭᱮ ᱵᱟᱵᱟ ᱟᱡ ᱵᱩᱰᱤ ᱡᱚᱠᱷᱚᱱᱮ ᱵᱷᱟᱹᱡᱤ ᱞᱟᱹᱜᱤᱫ, ᱵᱷᱟᱹᱡᱤ ᱥᱚᱢᱚᱭ ᱵᱟᱭ ᱧᱮᱞ ᱠᱟᱫᱮᱭᱟ᱾ ᱛᱟᱨᱯᱚᱨᱮ ᱯᱚᱨᱮᱛᱮ ᱡᱚᱠᱷᱚᱱᱮ ᱧᱮᱞᱮ ᱠᱟᱱᱟ ᱵᱤᱸᱫᱤ, ᱢᱟᱱᱮ ᱮᱛᱚ ᱟᱹᱲᱤᱥ ᱜᱤᱧ ᱵᱩᱡᱽ ᱠᱮᱫᱟ᱾ ᱢᱩᱱᱜᱟᱹ ᱟᱲᱟᱜ ᱡᱚᱢ ᱨᱮᱱᱟᱜ ᱤᱪᱪᱷᱟᱹ ᱦᱩᱭ ᱞᱮᱱ ᱛᱤᱧᱟᱹ, ᱢᱚᱱᱮ ᱞᱤᱫᱟᱹᱧ ᱡᱮ ᱜᱟᱯᱟᱧ ᱵᱷᱟᱹᱡᱤᱭᱟ, ᱢᱟᱱᱮ ᱡᱮᱫᱤᱱ ᱞᱮ ᱤᱭᱟᱹᱭᱟ ᱥᱮᱫᱤᱱ ᱫᱚ ᱵᱟᱝ, ᱛᱟᱨᱯᱚᱨᱮᱨ ᱫᱤᱱ᱾ ᱠᱤᱱᱛᱩ ᱢᱚᱱᱮ ᱠᱤᱫᱟᱹᱧ ᱥᱟᱞᱟ ᱠᱟᱛᱮᱧ ᱫᱚᱦᱚ ᱠᱟᱜᱼᱟ, ᱜᱟᱯᱟ ᱵᱷᱟᱹᱡᱤ ᱦᱩᱭᱩᱜᱼᱟ, ᱠᱤᱱᱛᱩ ᱚᱱᱟ ᱦᱚᱸ ᱵᱟᱝ ᱦᱩᱭ ᱞᱮᱱ ᱛᱤᱧᱟᱹ, ᱪᱮᱫ ᱜᱮ ᱵᱟᱝ ᱦᱩᱭ ᱞᱮᱱ ᱛᱤᱧᱟᱹ᱾ ᱟᱨᱚ ᱚᱱᱟ ᱯᱚᱨᱮ ᱟᱨ ᱢᱤᱫ ᱜᱷᱟᱹᱲᱤᱡ ᱞᱤᱧ ᱤᱭᱟᱹᱭᱮᱫᱟ᱾ ᱟᱨ ᱱᱚᱰᱮ ᱟᱨ ᱢᱤᱫ ᱜᱷᱟᱹᱲᱤᱡ ᱤᱧ ᱜᱚᱲᱚᱣᱟᱭᱟ, ᱫᱤᱭᱮ ᱤᱧ ᱦᱚᱸᱧ ᱛᱩᱯᱩᱱᱟᱹᱧ᱾ ᱵᱟᱵᱟ ᱟᱡ ᱵᱩᱰᱤ ᱦᱮᱡ ᱞᱮᱱᱠᱷᱟᱱ ᱜᱮ ᱫᱚᱦᱚᱭᱮᱭᱟ, ᱛᱩᱯᱩᱱᱟᱹᱧ᱾ ᱟᱨ ᱛᱤᱱᱟᱹᱜ ᱪᱮᱦᱨᱟ ᱧᱮᱞᱚᱜ ᱠᱟᱱᱟ ᱥᱮ ᱱᱚᱣᱟ ᱠᱚᱨᱮ, ᱮᱠᱫᱚᱢ ᱟᱹᱰᱤ ᱪᱮᱦᱨᱟ ᱱᱟᱣᱟ ᱱᱟᱣᱟ ᱥᱟᱜᱮᱱ ᱟᱠᱟᱱᱟ ᱥᱟᱠᱟᱢ ᱠᱚ, ᱱᱤᱢ ᱥᱟᱠᱟᱢ ᱠᱚ ᱠᱟᱱᱟ᱾ ᱢᱟᱱᱮ ᱤᱧ ᱱᱤᱛᱚᱜ ᱤᱧ ᱵᱩᱡᱽ ᱫᱟ ᱵᱟᱵᱟ ᱢᱟ ᱛᱤᱱᱟᱹᱜ ᱠᱚ ᱠᱚᱥᱴᱚ ᱠᱟᱱᱟ, ᱦᱟᱥᱟ ᱫᱤᱯᱤᱞ ᱜᱮᱢᱮᱨ, ᱵᱟᱵᱟ ᱞᱳ᱾ ᱪᱮᱫ ᱤᱧ ᱢᱮᱛᱟ ᱯᱮᱭᱟ, ᱱᱚᱣᱟ ᱥᱟᱢᱟᱱᱱᱚ ᱠᱤᱪᱷᱩ ᱤᱭᱟᱹ ᱛᱮᱜᱮ ᱱᱚᱝᱠᱟ ᱞᱟᱸᱜᱟ ᱵᱩᱡᱷᱟᱹᱜ ᱠᱟᱱᱟ, ᱟᱨ ᱛᱤᱱᱟᱹᱜ ᱩᱱᱠᱩ ᱫᱚᱠᱚ ᱠᱟᱹᱢᱤ ᱠᱟᱫᱟ, ᱢᱟᱱᱮ ᱠᱷᱮᱛ ᱨᱮᱱᱟᱜ ᱦᱟᱥᱟ ᱠᱚ ᱩᱞᱟᱹᱴ ᱯᱟᱞᱚᱴᱟ, ᱛᱚᱵᱮᱱᱟ ᱪᱟᱥ ᱟᱠᱚ ᱦᱩᱭᱩᱜ ᱛᱟᱠᱚᱣᱟ, ᱚᱱᱮ ᱚᱱᱠᱟ ᱵᱮᱯᱟᱨ᱾ ᱟᱨ ᱱᱚᱣᱟ ᱫᱚ ᱥᱟᱢᱟᱱᱱᱚ ᱥᱩᱫᱷᱩ ᱦᱮᱡ ᱤᱭᱟᱹ ᱠᱟᱛᱮᱫ ᱜᱤᱰᱤ ᱦᱩᱭᱩᱜ ᱠᱟᱱᱟ, ᱚᱱᱟ ᱛᱮᱜᱮ ᱞᱟᱸᱜᱟᱣ ᱟᱹᱱᱤᱡ ᱠᱟᱱᱟ, ᱢᱟᱱᱮ ᱤᱧ ᱫᱚᱧ ᱞᱟᱸᱜᱟᱜ ᱠᱟᱱᱟ᱾